ᱫᱟᱲᱮᱭᱟᱠᱤᱱ ᱠᱟᱱᱟ ᱢᱤᱫᱴᱮᱱ ᱠᱩᱲᱤ ᱟᱨ ᱠᱚᱲᱟ, ᱟᱨ ᱱᱩᱠᱤᱱᱟᱜ ᱫᱩᱞᱟᱹᱲ ᱡᱮ ᱪᱮᱫ ᱞᱮᱠᱟ ᱢᱮᱱᱟᱜ ᱛᱟᱹᱠᱤᱱᱟ, ᱱᱩᱠᱤᱱ ᱯᱮ ᱧᱮᱞ ᱫᱟᱲᱮᱭᱟᱠᱤᱱ ᱠᱟᱱᱟ᱾ ᱟᱨ ᱱᱩᱭ ᱠᱩᱲᱤ ᱜᱤᱫᱽᱨᱟᱹ, ᱱᱩᱭ ᱠᱚᱲᱟ ᱦᱚᱲ ᱠᱟᱹᱢᱤ ᱠᱷᱚᱱᱮ ᱦᱮᱡ ᱮᱱᱟ, ᱟᱨ ᱱᱩᱭ ᱠᱩᱲᱤ ᱜᱤᱫᱽᱨᱟᱹᱣᱟᱜ ᱢᱮᱫ ᱫᱟᱜ ᱯᱮ ᱧᱮᱞ ᱫᱟᱲᱮᱭᱟᱜ ᱠᱟᱱᱟ ᱡᱮ ᱪᱮᱫ ᱞᱮᱠᱟ ᱡᱚᱨᱚᱜ ᱠᱟᱱ ᱛᱟᱭᱟ᱾ ᱪᱮᱫᱟᱜ ᱥᱮ ᱱᱚᱣᱟ ᱫᱚ ᱫᱩᱞᱟᱹᱲ ᱢᱮᱫ ᱫᱟᱜ ᱡᱚᱨᱚ ᱠᱟᱱᱟ, ᱪᱮᱫᱟᱜ ᱥᱮ ᱱᱚᱣᱟ ᱫᱚ ᱨᱟᱜ ᱦᱚᱸ ᱵᱟᱝ ᱠᱟᱱᱟ, ᱱᱚᱣᱟ ᱫᱚ ᱫᱩᱞᱟᱹᱲ ᱢᱮᱫ ᱫᱟᱜ ᱡᱚᱨᱚ ᱠᱟᱱᱟ᱾ ᱛᱚ ᱱᱤᱭᱟᱹᱜᱤᱧ ᱢᱮᱱᱟ, ᱡᱮᱢᱚᱱ ᱱᱩᱝᱠᱤᱱ ᱞᱮᱠᱟᱜᱮ ᱡᱟᱦᱟᱸᱭ ᱠᱚ ᱡᱩᱨᱤᱯᱟᱹᱨᱤ ᱢᱚᱡᱽ ᱛᱮ ᱛᱟᱦᱮᱱ ᱛᱟᱵᱚᱱ ᱯᱮ, ᱥᱩᱞᱩᱠ ᱥᱟᱱᱛᱤ ᱛᱮ᱾ ᱤᱧ ᱫᱚ ᱱᱤᱭᱟᱹᱜᱮ ᱤᱧᱟᱹᱜ ᱟᱨᱫᱟᱥ ᱛᱟᱦᱮᱱᱟ᱾ ᱟᱨ ᱱᱩᱠᱤᱱ ᱠᱩᱲᱤ ᱜᱤᱫᱽᱨᱟᱹ ᱛᱤᱱᱟᱹᱜ ᱢᱚᱡᱽ, ᱡᱮ ᱱᱩᱭ ᱠᱩᱲᱤ ᱜᱤᱫᱽᱨᱟᱹ ᱱᱩᱭ ᱦᱮᱡ ᱮᱱ ᱛᱟᱭ ᱛᱮ ᱛᱤᱱᱟᱹᱜ ᱨᱟᱹᱥᱠᱟᱹ ᱛᱮ ᱢᱮᱫ ᱫᱟᱜ ᱡᱚᱨᱚᱭᱮᱱ ᱛᱟᱭᱟ᱾ ᱛᱚ ᱱᱚᱣᱟ ᱫᱚ ᱨᱟᱜ ᱫᱚ ᱵᱟᱠᱚ ᱢᱮᱛᱟᱜᱼᱟ, ᱢᱤᱫᱴᱮᱱ ᱨᱟᱹᱥᱠᱟᱹ, ᱢᱟᱱᱮ ᱱᱚᱣᱟ ᱫᱚ ᱟᱹᱰᱤ ᱡᱟᱹᱥᱛᱤ ᱢᱟᱱᱮ ᱫᱩᱞᱟᱹᱲ᱾ ᱟᱨ ᱢᱤᱫ ᱵᱟᱨ ᱠᱚᱲᱟ ᱢᱟ ᱱᱮᱛᱟᱨ ᱢᱟᱱᱮ ᱠᱩᱲᱤ ᱦᱚᱲ ᱢᱟ ᱟᱹᱰᱤ ᱠᱟᱡᱟᱠ ᱫᱷᱳᱠᱟ ᱠᱚ ᱮᱢᱟ ᱠᱚ ᱠᱟᱱᱟ᱾ ᱛᱚ ᱱᱤᱭᱟᱹᱜᱤᱧ ᱢᱮᱱᱟ, ᱡᱮᱢᱚᱱ ᱡᱟᱦᱟᱸᱭ ᱜᱮ ᱠᱩᱲᱤ ᱦᱚᱲ ᱥᱮ ᱠᱚᱲᱟ ᱦᱚᱲ ᱛᱷᱚᱲᱟ ᱜᱟᱱ ᱫᱩᱞᱟᱹᱲ ᱠᱷᱟᱱ ᱯᱮ, ᱢᱚᱡᱽ ᱛᱮ ᱫᱩᱞᱟᱹᱲ ᱯᱮ, ᱟᱯᱮ ᱜᱮ ᱥᱩᱠ ᱥᱟᱱᱛᱤ ᱛᱮᱯᱮ ᱛᱟᱦᱮᱱᱟ᱾ ᱥᱮ ᱱᱚᱣᱟ ᱫᱚ ᱤᱧ ᱫᱚ ᱵᱟᱹᱧ ᱢᱮᱱᱫᱟ ᱥᱮ ᱵᱟᱹᱲᱤᱡ, ᱥᱮ ᱟᱯᱮ ᱞᱟᱹᱜᱤᱫ ᱱᱚᱣᱟ ᱢᱚᱡᱽ ᱠᱟᱛᱷᱟ ᱠᱟᱱᱟ ᱡᱮ ᱢᱚᱡᱽ ᱛᱮ ᱛᱟᱦᱮᱱ ᱯᱮ, ᱥᱩᱠ ᱥᱟᱱᱛᱤ ᱱᱚᱣᱟ ᱫᱩᱱᱤᱭᱟᱹ ᱨᱮ ᱤᱱᱡᱚᱭ ᱯᱮ᱾ ᱛᱚ ᱱᱤᱭᱟᱹᱜᱤᱧ ᱢᱮᱱᱟ, ᱟᱨ ᱫᱷᱳᱠᱟ ᱵᱟᱡᱤ ᱡᱟᱹᱥᱛᱤ ᱟᱞᱚᱯᱮ ᱮᱢᱟ ᱠᱚᱣᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱨᱩᱲ ᱥᱮᱭᱟᱨ ᱯᱮ ᱡᱮ ᱱᱩᱠᱩ ᱞᱮᱠᱟᱱ ᱠᱩᱲᱤ ᱜᱤᱫᱽᱨᱟᱹ ᱡᱮᱢᱚᱱ ᱟᱨ ᱠᱚ ᱦᱩᱭᱩᱜ ᱫᱩᱱᱤᱭᱟᱹ ᱨᱮ, ᱥᱮ ᱡᱟᱦᱟᱸ ᱠᱚᱲᱟ ᱥᱚᱸᱜᱮ ᱠᱚ ᱫᱩᱞᱟᱹᱲ᱾ ᱢᱟ ᱛᱚᱵᱮ ᱤᱧ ᱥᱮᱫ ᱠᱷᱚᱱ ᱡᱚᱦᱟᱨ᱾